ᱠᱟᱱᱟ, ᱠᱩᱲᱤ ᱦᱚᱯᱚᱱ ᱯᱩᱨᱟᱹ ᱠᱚ ᱩᱞᱩᱝᱜᱩ ᱠᱟᱫᱮ ᱛᱮ ᱫᱚᱢᱮ ᱠᱚ ᱫᱟᱞ ᱠᱟᱫᱮᱭᱟ᱾ ᱚᱱᱟ ᱠᱚᱫᱚ ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ ᱨᱮᱞᱮ ᱡᱚᱨᱤᱭᱟ ᱦᱟᱜ ᱛᱟᱯᱮ᱾ ᱪᱮᱫ ᱞᱮᱠᱟᱱ ᱢᱟᱹᱡᱷᱤ ᱯᱟᱨᱜᱟᱱᱟ? ᱱᱚᱣᱟ ᱫᱚ ᱠᱚᱰᱟ ᱵᱚᱭᱦᱟ ᱠᱚ ᱞᱟᱹᱭ ᱦᱚᱪᱚ᱾ ᱡᱚᱛᱚ ᱯᱟᱨᱜᱟᱱᱟ ᱪᱟᱣᱞᱮ 50 ᱴᱟᱠᱟ ᱠᱟᱛᱮ ᱯᱚᱭᱥᱟ, 100 ᱴᱟᱠᱟ ᱠᱟᱛᱮ ᱯᱚᱭᱥᱟ, ᱡᱟᱜᱮ ᱯᱚᱭᱥᱟ ᱴᱟᱠᱟ ᱠᱚ ᱟᱹᱫᱟᱹᱭᱮᱜᱼᱟ, ᱢᱟᱨᱟᱝ ᱢᱟᱨᱟᱝ ᱯᱟᱨᱜᱟᱱᱟ ᱱᱮᱛᱟ ᱠᱚ ᱮᱢᱟ ᱠᱚ ᱠᱟᱱᱟ, ᱯᱚᱠᱚᱴ ᱨᱮᱠᱚ ᱥᱟᱢᱵᱟᱭᱮᱜᱼᱟ ᱟᱨ ᱯᱷᱩᱨᱛᱤ ᱠᱚ ᱩᱲᱟᱹᱣᱮᱜᱼᱟ᱾ ᱢᱟᱹᱡᱷᱤ ᱯᱟᱨᱜᱟᱱᱟ ᱪᱮᱫ ᱮ ᱮᱢ ᱠᱟᱜ ᱯᱮᱭᱟ? ᱟᱞᱮ ᱨᱟᱡᱽᱱᱤᱛᱤ ᱟᱞᱮ ᱧᱮᱞ ᱯᱮ, ᱜᱤᱫᱽᱨᱟᱹᱢ ᱤᱭᱟᱨᱠᱤ ᱛᱟᱞᱮ, ᱪᱮᱫᱟᱜ ᱮᱢ ᱫᱟᱞᱮ ᱛᱟᱞᱮ? ᱡᱩᱫᱤ ᱟᱞᱮ ᱠᱚ ᱵᱟᱞᱮ ᱛᱟᱦᱮᱸ ᱠᱚᱜᱼᱟ, ᱡᱮ ᱜᱤᱫᱽᱨᱟᱹ ᱨᱟᱜ ᱟᱲᱟᱝ ᱵᱟᱞᱮ ᱟᱸᱡᱚᱢ ᱞᱮᱠᱷᱟᱱ, ᱛᱟᱦᱚᱞᱮ ᱟᱢᱟᱜ ᱱᱤশ্ᱪᱚᱭ ᱟᱨᱦᱚᱸ ᱟᱹᱰᱤ ᱠᱤᱪᱷᱩ ᱱᱩᱭ ᱜᱤᱫᱽᱨᱟᱹ ᱪᱮᱛᱟᱱ ᱨᱮ ᱱᱟᱦᱟᱪᱟᱨ ᱮᱢ ᱪᱟᱞᱟᱣ ᱠᱮᱭᱟ᱾ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱟᱵᱚ ᱢᱮᱱᱟᱜ ᱵᱚᱱᱟ ᱡᱟᱦᱟᱸ ᱫᱚ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱱᱟᱨᱟᱱᱜᱚᱲ ᱛᱷᱟᱱᱟ ᱨᱮᱱᱟᱜ ᱚᱱᱛᱚᱨᱜᱚᱛᱚ ᱡᱟᱦᱟᱸ ᱫᱚ ᱫᱩᱲᱤᱭᱟᱹ ᱟᱛᱩ ᱨᱮ᱾ ᱱᱚᱰᱮ ᱢᱤᱫ ᱟᱭᱳ ᱦᱚᱲ ᱪᱮᱛᱟᱱ ᱨᱮ ᱫᱚᱢᱮ ᱡᱟᱹᱥᱛᱤ ᱱᱟᱦᱟᱪᱟᱨ ᱦᱩᱭ ᱠᱟᱱᱟ, ᱡᱟᱦᱟᱸ ᱫᱚ ᱱᱟᱦᱟᱪᱟᱨ ᱟᱠᱟᱫᱟᱭ, ᱡᱟᱦᱟᱸ ᱞᱮᱠᱟ ᱱᱚᱰᱮᱱ ᱠᱚ ᱫᱤᱥᱩᱣᱟᱹ ᱠᱚ ᱥᱟᱞᱟᱜ ᱜᱟᱞᱢᱟᱨᱟᱣ ᱠᱟᱛᱮ ᱵᱟᱲᱟᱭᱚᱜ ᱠᱟᱱᱟ, ᱱᱟᱦᱟᱪᱟᱨ ᱟᱠᱟᱫᱟᱭ ᱢᱤᱫ ᱮᱥᱴᱤ ᱥᱮᱞ ᱨᱤᱱᱤᱡ ᱱᱮᱛᱟ᱾ ᱮᱱᱠᱷᱟᱱ ᱚᱱᱟ ᱤᱫᱤ ᱠᱟᱛᱮ ᱵᱚᱱ ᱵᱟᱲᱟᱭᱟ, ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱡᱟᱦᱟᱸᱭ ᱟᱭᱳ ᱦᱚᱲ ᱥᱟᱶ ᱱᱟᱦᱟᱪᱟᱨ ᱟᱠᱟᱱᱟ, ᱩᱱᱠᱤᱱ ᱦᱚᱸ ᱢᱮᱱᱟᱜ ᱠᱤᱱᱟ᱾ ᱯᱩᱭᱞᱩ ᱨᱮ ᱩᱯᱨᱩᱢ ᱵᱤᱱ ᱢᱮᱱ ᱞᱮᱠᱷᱟᱱ ᱱᱟᱯᱟᱭᱚᱜᱼᱟ᱾ ᱟᱹᱞᱤᱧ ᱫᱚ ᱠᱟᱡᱚᱞ ᱢᱩᱨᱢᱩ᱾ ᱠᱟᱡᱚᱞ ᱢᱩᱨᱢᱩ, ᱦᱚᱸᱜᱼᱚᱭ ᱡᱟᱦᱟᱸ ᱞᱮᱠᱟ ᱦᱟᱸᱜ ᱱᱟᱦᱟᱪᱟᱨ ᱦᱩᱭ ᱠᱟᱱᱟ, ᱫᱟᱞ ᱛᱚᱞ ᱦᱩᱭ ᱠᱟᱱᱟ, ᱱᱚᱣᱟ ᱤᱫᱤ ᱠᱟᱛᱮ ᱚᱠᱚᱭ ᱥᱟᱞᱟᱜ ᱫᱟᱞ ᱛᱚᱞ ᱦᱩᱭ ᱠᱟᱱᱟ? ᱫᱟᱞ ᱛᱚᱞ ᱫᱚ ᱞᱩᱠᱠᱷᱤ ᱥᱤᱝ ᱥᱟᱞᱟᱜ ᱦᱩᱭ ᱟᱠᱟᱱᱟ᱾ ᱟᱹᱞᱤᱧ ᱫᱚᱠᱚ ᱨᱤᱡᱤᱝ ᱠᱟᱜ ᱞᱤᱧᱟ ᱵᱷᱳᱴ ᱢᱟᱲᱟᱝ ᱠᱷᱚᱱᱟᱜ᱾ ᱵᱷᱳᱴ ᱢᱟᱲᱟᱝ ᱠᱷᱚᱱᱟᱜ, ᱢᱟᱱᱮ, ᱟᱢᱵᱟᱵᱚᱛᱤ ᱵᱟᱨᱥᱤᱧ ᱯᱮ ᱢᱟᱦᱟ ᱢᱟᱲᱟᱝ ᱠᱷᱚᱱᱟᱜ ᱠᱚ ᱨᱤᱡᱤᱝ ᱠᱟᱜ ᱞᱤᱧᱟ᱾ ᱟᱨ ᱟᱞᱮ ᱚᱲᱟᱜ ᱨᱮ ᱯᱷᱤᱥᱴᱤ ᱦᱩᱭ ᱞᱮᱱᱟ, ᱰᱷᱟᱞᱟᱭ ᱨᱮᱱᱟᱜ ᱯᱷᱤᱥᱴᱤ ᱠᱚ ᱡᱚᱢ ᱞᱮᱫᱟ ᱠᱚ᱾ ᱰᱷᱟᱞᱟᱭ ᱨᱮᱱᱟᱜ ᱯᱷᱤᱥᱴᱤ ᱠᱚ ᱡᱚᱢ ᱞᱮᱜᱼᱟ ᱵᱟᱪᱩ ᱵᱟᱥᱠᱮᱭᱟᱜ ᱱᱮᱛᱨᱤᱛ ᱛᱮ, ᱥᱩᱠᱩᱞ ᱵᱟᱥᱠᱮ ᱟᱨ ᱥᱩᱱᱤᱞ ᱢᱩᱨᱢᱩ ᱟᱨ ᱥᱩᱢᱚᱱ ᱴᱩᱰᱩ ᱟᱨ ᱥᱩᱠᱞᱟᱞ ᱴᱩᱰᱩ ᱟᱨ ᱤᱭᱟᱹ ᱧᱩᱛᱩᱢ ᱛᱟᱭ ᱪᱮᱫ ᱤᱧ ᱦᱤᱲᱤᱧ ᱠᱮᱜᱼᱟ, ᱥᱩᱠᱩᱞ ᱵᱟᱥᱠᱮ᱾ ᱟᱨ ᱩᱱᱠᱩ ᱠᱚ ᱦᱮᱡ ᱠᱟᱛᱮ ᱠᱚ ᱢᱮᱛᱟᱞᱤᱧ ᱠᱟᱱᱟ, ᱟᱨ ᱟᱯᱮ ᱯᱨᱚᱫᱤᱯ ᱵᱟᱥᱠᱮ, ᱩᱱᱠᱩ ᱠᱚ ᱢᱮᱛᱟᱞᱤᱧ ᱠᱟᱱᱟ ᱠᱚ ᱦᱮᱡ ᱠᱟᱛᱮ ᱡᱮ ᱟᱯᱮ ᱚᱲᱟᱜ ᱨᱮ ᱦᱚᱦᱚ ᱚᱰᱚᱝ ᱠᱮᱫ ᱞᱤᱧᱟ ᱠᱚ, ᱢᱮᱛᱟᱞᱤᱧ ᱠᱟᱱᱟ ᱠᱚ, "ᱦᱮ ᱵᱟᱹᱦᱩ, ᱟᱥᱚᱱ ᱠᱚ ᱟᱹᱜᱩᱭ ᱵᱤᱱ ᱟᱨ ᱱᱚᱰᱮ ᱫᱩᱲᱩᱵ ᱵᱤᱱ ᱫᱮ, ᱟᱨ ᱡᱮ ᱦᱚᱞᱟ ᱟᱯᱮ ᱚᱲᱟᱜ ᱨᱮ ᱪᱮᱫ ᱯᱷᱤᱥᱴᱤ ᱦᱩᱭ ᱞᱮᱱᱟ, ᱪᱮᱫ ᱠᱟᱨᱚᱱ ᱛᱮ ᱟᱨ ᱪᱮᱫ ᱠᱷᱟᱹᱛᱤᱨ ᱱᱚᱰᱮ ᱯᱷᱤᱥᱴᱤ ᱦᱩᱭ ᱞᱮᱱᱟ?" ᱦᱚᱸ, ᱟᱞᱮ ᱚᱲᱟᱜ ᱨᱮᱫᱚ ᱯᱷᱤᱥᱴᱤ ᱫᱚ ᱦᱩᱭ ᱞᱮᱱᱟ, ᱰᱷᱟᱞᱟᱭ ᱠᱟᱹᱢᱤ ᱠᱚ ᱥᱮᱱ ᱞᱮᱱᱟ ᱟᱨ ᱰᱷᱟᱞᱟᱭ ᱠᱟᱹᱢᱤ ᱨᱮᱱᱟᱜ ᱯᱚᱭᱥᱟ ᱠᱚ ᱮᱢᱟᱜ ᱠᱚ ᱛᱟᱦᱮᱸᱫ ᱛᱤᱱᱟᱹᱜ ᱜᱟᱱ, ᱚᱱᱟᱜᱮ ᱟᱹᱜᱩ ᱠᱟᱛᱮ ᱢᱤᱫᱴᱟᱝ ᱟᱨᱟᱜ ᱯᱟᱹᱣᱨᱟᱹ ᱟᱨ ᱰᱤᱢ ᱠᱚ ᱵᱷᱟᱡᱟ ᱠᱟᱛᱮ ᱠᱚ ᱡᱚᱢ ᱟᱠᱟᱫᱟ ᱠᱚ ᱦᱚᱞᱟ᱾ ᱚᱠᱚᱭ ᱚᱠᱚᱭ ᱠᱚ ᱡᱚᱢ ᱠᱮᱫᱟ? ᱵᱟᱝᱟ, ᱟᱠᱚ ᱜᱮ, ᱟᱞᱮ ᱚᱲᱟᱜ ᱨᱮᱱ ᱠᱚ, ᱟᱠᱚ ᱜᱮ ᱯᱮ ᱵᱚᱭᱦᱟ ᱟᱨ ᱠᱚᱲᱟ ᱵᱟᱨ ᱦᱚᱲ ᱠᱤᱱ ᱛᱟᱦᱮᱸ ᱠᱟᱱᱟ ᱠᱤᱱ, ᱟᱨ ᱤᱱᱠᱩ ᱜᱮᱠᱚ ᱡᱚᱢ ᱟᱠᱟᱫ ᱠᱚ᱾ ᱦᱮᱸ, ᱛᱟᱦᱚᱞᱮ ᱦᱚᱯᱚᱱᱤᱧ ᱪᱤᱠᱟᱹᱛᱮ ᱪᱟᱞᱟᱣ ᱮᱱᱟᱭ ᱦᱟᱱᱟ ᱟᱹᱛᱩ, ᱦᱟᱱᱟ ᱟᱹᱛᱩ ᱨᱮ ᱟᱞᱮ ᱨᱮᱱ ᱦᱚᱯᱚᱱᱮ ᱵᱷᱟᱸᱜᱟᱣᱮᱫ ᱠᱚᱣᱟ, ᱟᱞᱮᱭᱟᱜ ᱯᱟᱨᱴᱤ ᱵᱷᱟᱸᱜᱟᱣᱮᱫᱼᱟᱭ, ᱟᱨ ᱟᱹᱵᱤᱱ ᱫᱚ ᱱᱚᱣᱟ ᱪᱮᱫ ᱵᱤᱱ ᱟᱨᱟᱢᱵᱚ ᱟᱠᱟᱫ? ᱪᱮᱫ ᱞᱮ ᱟᱨᱟᱢᱵᱚ ᱟᱠᱟᱫ ᱢᱟᱱᱮ? ᱯᱷᱤᱥᱴᱤ ᱟᱠᱟᱫ ᱠᱚ, ᱰᱷᱟᱞᱟᱭ ᱨᱮᱱᱟᱜ ᱯᱚᱭᱥᱟ ᱧᱟᱢ ᱟᱠᱟᱫᱟ ᱠᱚ, ᱡᱚᱢ ᱟᱠᱟᱫᱟ ᱠᱚ, ᱤᱱᱟᱹᱜᱮ᱾ ᱟᱨ ᱟᱞᱮ ᱫᱚ ᱡᱟᱦᱟᱱᱟᱜ ᱱᱚᱰᱮ ᱯᱟᱨᱴᱤ ᱪᱚᱨᱪᱟ ᱦᱚᱸ ᱵᱟᱝ ᱦᱩᱭ ᱟᱠᱟᱱᱟ, ᱥᱮ ᱡᱟᱦᱟᱱᱟᱜ ᱠᱳᱱᱳ ᱟᱞᱳᱪᱚᱱᱟ ᱜᱮ ᱵᱟᱝ ᱦᱩᱭ ᱟᱠᱟᱱᱟ᱾ ᱡᱟᱜᱮ ᱠᱚᱲᱟ ᱜᱤᱫᱽᱨᱟᱹ ᱠᱚ ᱛᱟᱦᱮᱸ ᱠᱟᱱᱟ, ᱩᱱᱠᱩ ᱠᱚ ᱦᱚᱦᱚ ᱟᱹᱜᱩ ᱠᱚᱯᱮ, ᱠᱩᱞᱤ ᱠᱚᱯᱮ, ᱟᱨ ᱡᱩᱫᱤ ᱡᱟᱦᱟᱱᱟᱜ ᱞᱮᱠᱟ ᱡᱩᱫᱤ ᱡᱟᱦᱟᱱᱟᱜ ᱠᱚᱠᱚ ᱟᱞᱳᱪᱚᱱᱟ ᱟᱠᱟᱫ ᱠᱷᱟᱱ᱾ ᱛᱟᱨᱯᱚᱨᱮ ᱟᱫᱚ ᱟᱠᱚ ᱠᱚ ᱞᱟᱹᱭᱮᱫᱼᱟ, "ᱛᱟᱦᱚᱞᱮ ᱫᱩ ᱥᱟᱹᱠᱷᱤ ᱯᱨᱚᱢᱟᱱ ᱟᱹᱜᱩ ᱠᱚ ᱛᱟᱵᱚᱱ ᱯᱮ᱾" ᱥᱟᱹᱠᱷᱤ ᱯᱨᱚᱢᱟᱱ ᱢᱤᱫᱴᱟᱝ ᱟᱹᱞᱤᱧ ᱞᱟᱹᱭ ᱠᱟᱛᱮ, "ᱛᱟᱦᱚᱞᱮ ᱫᱩ ᱥᱟᱹᱠᱷᱤ ᱯᱨᱚᱢᱟᱱ ᱟᱹᱜᱩ ᱠᱚᱯᱮ, ᱟᱨ ᱛᱟᱦᱚᱞᱮ ᱪᱮᱫ ᱞᱮᱠᱟ, ᱪᱮᱫ ᱵᱷᱟᱵᱮ, ᱪᱮᱫ ᱞᱮᱠᱟ ᱠᱚ ᱜᱟᱞᱢᱟᱨᱟᱣ ᱟᱠᱟᱫᱼᱟ, ᱯᱟᱨᱴᱤ ᱨᱮᱱᱟᱜ ᱠᱚ ᱡᱚᱢ ᱟᱠᱟᱫᱼᱟ, ᱥᱮ ᱰᱷᱟᱞᱟᱭ ᱨᱮᱱᱟᱜ ᱠᱚ ᱡᱚᱢ ᱟᱠᱟᱫ, ᱩᱱᱠᱩ ᱜᱮᱠᱚ ᱞᱟᱹᱭᱟᱠᱚ᱾ ᱛᱟᱨᱯᱚᱨᱮ ᱤᱱᱟᱹ ᱯᱚᱨᱮ ᱟᱫᱚ ᱠᱚ ᱞᱟᱹᱭᱟ, "ᱦᱮᱸ, ᱟᱢ ᱫᱚᱢᱮᱢ ᱮᱜᱮᱨᱮᱫᱟᱢ, ᱵᱟᱹᱦᱩ ᱠᱩᱲᱤ ᱫᱚᱢᱮ ᱢᱚᱪᱟᱭᱮᱫ ᱟᱢ᱾" ᱞᱟᱹᱭᱟᱹᱧ, "ᱢᱚᱪᱟᱭᱤᱧ ᱵᱟᱝᱠᱷᱟᱱ, ᱤᱧᱟᱹᱜ ᱚᱲᱟᱜ ᱨᱮ ᱟᱯᱮ ᱦᱮᱡ ᱠᱟᱛᱮ ᱯᱮ ᱦᱮᱠᱟᱛᱮᱭᱟ, ᱱᱚᱣᱟ ᱫᱷᱚᱢᱠᱟᱱᱤ ᱯᱮ ᱫᱮᱠᱷᱟᱣ ᱦᱚᱴᱚᱣᱟᱹᱧ ᱠᱟᱱᱟ, ᱪᱮᱫ ᱨᱮᱱᱟᱜ ᱫᱷᱚᱢᱠᱟᱱᱤ? ᱟᱞᱮ ᱢᱟ ᱨᱟᱡᱽᱱᱤᱛᱤᱭᱮᱫᱼᱟ ᱞᱮ ᱥᱮ ᱚᱠᱚᱭ ᱡᱷᱟᱱᱰᱟ ᱥᱮ ᱢᱤᱴᱤᱝ ᱥᱮ ᱢᱤᱪᱷᱤᱞ, ᱟᱞᱮ ᱢᱟ ᱡᱟᱦᱟᱸ ᱛᱮᱦᱚᱸ ᱵᱟᱞᱮ ᱥᱮᱱ ᱟᱠᱟᱱᱟᱞᱮ᱾ ᱛᱟᱦᱚᱞᱮ ᱵᱟᱞᱮ ᱥᱮᱱ ᱟᱠᱟᱱ ᱠᱷᱟᱱ, ᱛᱟᱦᱚᱞᱮ ᱟᱨᱦᱚᱸ ᱟᱯᱮ ᱦᱮᱡ ᱟᱠᱟᱱᱟ ᱯᱮ ᱛᱮᱦᱮᱧ ᱵᱮᱲᱟ ᱟᱹᱣᱨᱤ ᱨᱟᱠᱟᱵ ᱛᱮ, ᱛᱟᱦᱚᱞᱮ ᱱᱚᱰᱮ ᱦᱮᱡ ᱠᱟᱛᱮ ᱟᱯᱮ ᱪᱮᱫ ᱯᱮ ᱪᱤᱠᱟᱹᱭᱟ?" ᱞᱮ, "ᱪᱮᱫ ᱞᱮ ᱪᱤᱠᱟᱹᱭᱟ? ᱵᱷᱳᱴ ᱴᱟ ᱯᱟᱨᱚᱢ ᱞᱮᱱ ᱜᱮ, ᱛᱟᱨᱯᱚᱨᱮ ᱟᱞᱮ ᱞᱮ ᱫᱮᱠᱷᱟᱣᱟ ᱦᱟᱸᱜ ᱪᱮᱫ ᱞᱮ ᱪᱤᱠᱟᱹ ᱦᱚᱴᱚ ᱠᱟᱜ ᱠᱟᱱᱟ ᱱᱚᱰᱮ᱾" ᱞᱤᱧ, "ᱪᱮᱫ ᱯᱮ ᱪᱤᱠᱟᱹᱭᱟ? ᱱᱤᱛᱚᱜ ᱜᱮ ᱱᱚᱰᱮ ᱫᱮᱠᱷᱟᱣ ᱠᱟᱛᱮ ᱥᱮᱱᱚᱜ ᱯᱮ᱾" ᱛᱟᱨᱯᱚᱨᱮ ᱟᱠᱚ ᱠᱚ ᱞᱟᱹᱭᱟ, "ᱟᱪᱪᱷᱟ, ᱴᱷᱤᱠ ᱜᱮᱭᱟ, ᱱᱩᱭ ᱫᱚ ᱟᱹᱰᱤ ᱜᱟᱱ ᱧᱮᱧᱮᱞ ᱵᱩᱡᱷᱟᱹᱣᱮ ᱠᱟᱱᱟ, ᱪᱮᱫ ᱠᱚᱭ ᱪᱤᱠᱟᱹᱭᱟ ᱚᱱᱟ ᱧᱮᱧᱮᱞ ᱵᱩᱡᱷᱟᱹᱣᱮ ᱠᱟᱱᱟ᱾" ᱛᱟᱦᱚᱞᱮ ᱚᱱᱟ ᱠᱚ ᱞᱟᱹᱭ ᱠᱟᱛᱮ ᱮᱱ ᱦᱤᱞᱳᱜ ᱫᱚ ᱟᱹᱰᱤ ᱜᱟᱱ ᱟᱞᱮ ᱟᱹᱛᱩ ᱨᱮᱱ ᱠᱚ ᱠᱚᱲᱟ ᱦᱚᱯᱚᱱ ᱠᱚ ᱛᱟᱦᱮᱸ ᱠᱟᱱᱟ, ᱟᱹᱰᱤ ᱠᱤᱪᱷᱩ ᱠᱟᱛᱷᱟ ᱞᱟᱹᱭ ᱠᱟᱛᱮ ᱠᱚ ᱨᱩᱣᱟᱹᱲ ᱦᱮᱡ ᱮᱱᱟ ᱠᱚ᱾ ᱛᱟᱨᱯᱚᱨᱮ ᱵᱷᱳᱴ ᱦᱤᱞᱳᱜ ᱫᱚ ᱱᱚᱣᱟ ᱠᱟᱛᱷᱟ ᱠᱚ ᱞᱟᱹᱭ ᱦᱚᱪᱚ ᱠᱮᱜᱼᱟ ᱡᱮ ᱟᱹᱞᱤᱧ ᱫᱚ ᱵᱷᱳᱴ ᱦᱤᱞᱳᱜ ᱟᱞᱮ ᱚᱲᱟᱜ ᱦᱚᱲ ᱫᱚᱠᱚ ᱪᱟᱞᱟᱣ ᱪᱟᱵᱟ ᱟᱠᱟᱱᱟ, ᱟᱹᱞᱤᱧ ᱫᱚᱞᱤᱧ ᱛᱟᱭᱚᱢ ᱧᱚᱜ ᱟᱠᱟᱱᱟ᱾ ᱟᱫᱚ ᱟᱹᱞᱤᱧᱤᱡ ᱦᱚᱲ ᱜᱤᱧ ᱢᱮᱛᱟᱭ ᱠᱟᱱᱟ, ᱦᱚᱲ ᱫᱚᱠᱚ ᱪᱟᱞᱟᱣ ᱪᱟᱵᱟᱭᱮᱱᱟ ᱟᱨ ᱟᱢ ᱫᱚᱢ ᱛᱟᱭᱚᱢ ᱟᱠᱟᱱᱟ, ᱪᱚᱞᱚ ᱞᱟᱝ ᱪᱟᱞᱟᱜ᱾ ᱤᱱᱟᱹ ᱚᱠᱛᱚ ᱨᱮᱠᱤᱱ ᱥᱮᱱ ᱟᱠᱟᱱᱟ ᱠᱤᱱ, ᱵᱟᱪᱩ ᱵᱟᱥᱠᱮ ᱜᱮ ᱵᱷᱮᱡᱟ ᱟᱠᱟᱫ ᱠᱚᱣᱟᱭ, ᱟᱨ ᱥᱩᱠᱩᱞ ᱵᱟᱥᱠᱮ ᱟᱨ ᱨᱚᱢᱮᱥ ᱥᱤᱝ᱾ ᱨᱚᱢᱮᱥ ᱥᱤᱝ ᱥᱮᱱ ᱠᱟᱛᱮ ᱠᱤᱱ ᱞᱟᱹᱭᱮᱜᱼᱟ, "ᱟᱨ ᱟᱹᱵᱤᱱᱟᱜ ᱵᱷᱳᱴ ᱫᱚ ᱦᱩᱭ ᱟᱠᱟᱱᱟ, ᱟᱹᱵᱤᱱ ᱫᱚ ᱟᱞᱚ ᱟᱛᱟᱵᱤᱱᱟ᱾" ᱪᱮᱫᱟᱜ? ᱛᱚᱠᱷᱚᱱ ᱟᱹᱞᱤᱧᱤᱡ ᱦᱚᱲᱮ ᱢᱮᱱᱮᱫᱼᱟ, "ᱪᱮᱫᱟᱜ ᱵᱟᱹᱞᱤᱧ ᱥᱮᱱᱚᱜᱼᱟ? ᱟᱹᱞᱤᱧᱟᱜ ᱡᱚᱠᱷᱚᱱ ᱚᱫᱷᱤᱠᱟᱨ ᱢᱮᱱᱟᱜ ᱛᱟᱹᱞᱤᱧᱟ, ᱟᱹᱞᱤᱧ ᱫᱚ ᱥᱮᱱ ᱠᱟᱛᱮ ᱵᱷᱳᱴ ᱞᱤᱧ ᱮᱢ ᱜᱮᱭᱟ᱾" "ᱵᱟᱝᱟ, ᱵᱟᱝᱟ, ᱟᱹᱵᱤᱱ ᱫᱚ ᱵᱷᱳᱴ ᱮᱢᱚᱜ ᱡᱩᱫᱤ ᱵᱤᱱ ᱚᱰᱚᱝᱚᱜᱼᱟ, ᱱᱚᱰᱮ ᱠᱚ ᱛᱤᱸᱜᱩ ᱠᱟᱱᱟ, ᱱᱚᱣᱟ ᱚᱲᱟᱜ ᱨᱮ ᱡᱷᱚᱛᱚ ᱦᱚᱲ ᱮᱠᱵᱟᱨ ᱠᱚ, ᱱᱚᱰᱮ ᱟᱹᱰᱤ ᱜᱟᱱ ᱠᱚᱲᱟ ᱦᱚᱯᱚᱱ ᱦᱮᱱᱟᱜ ᱟᱠᱟᱫ ᱠᱚᱣᱟ᱾ ᱞᱮᱠ ᱚᱰᱚᱝᱚᱜᱼᱟ ᱵᱤᱱ, ᱡᱩᱫᱤ ᱢᱳᱵᱟᱭᱤᱞ ᱞᱮ ᱨᱮᱡ ᱵᱤᱱᱟ, ᱵᱷᱳᱴ ᱯᱷᱳᱴᱳ ᱞᱮ ᱨᱮᱡ ᱵᱤᱱᱟ, ᱩᱯᱚᱨᱚᱱᱛᱚ ᱟᱹᱵᱤᱱᱟᱜ ᱪᱮᱫ ᱦᱟᱞ ᱦᱩᱭᱩᱜᱼᱟ, ᱚᱱᱟ ᱫᱚ ᱟᱞᱮ ᱞᱮ ᱵᱩᱡᱷᱟᱹᱣᱟ᱾ ᱛᱟᱨᱯᱚᱨᱮ ᱚᱰᱚᱝ ᱛᱮᱫ ᱚᱰᱚᱝᱚᱜ ᱵᱤᱱ, ᱱᱚᱰᱮ ᱟᱹᱰᱤ ᱜᱟᱱ ᱠᱚ ᱦᱚᱨᱦᱚ ᱠᱟᱜᱼᱟ, ᱮᱠᱵᱟᱨ 2ᱴᱟ, 2:30ᱴᱟ, 3ᱴᱟ ᱫᱷᱟᱹᱨᱤᱡ ᱠᱚ ᱦᱚᱨᱦᱚ ᱠᱟᱜᱼᱟ᱾" ᱛᱚᱠᱷᱚᱱ ᱟᱞᱮ ᱟᱨᱦᱚᱸ ᱟᱞᱮᱨᱮᱱ ᱯᱟᱨᱜᱟᱱᱟ ᱢᱚᱦᱚᱞ ᱡᱚᱠᱷᱚᱱ ᱞᱤᱧ ᱡᱟᱱᱟᱣᱟᱫ ᱠᱚᱣᱟ, ᱛᱚᱠᱷᱚᱱ ᱩᱱᱤ ᱢᱮᱱ ᱠᱮᱜᱼᱟᱭ ᱡᱮ, "ᱦᱤᱡᱩᱜ ᱵᱤᱱ", ᱛᱚᱠᱷᱚᱱ ᱫᱚ 4ᱴᱟ ᱵᱟᱡᱟᱣ ᱠᱟᱱᱟ ᱢᱚᱱᱮ ᱦᱚᱭ᱾ ᱛᱚᱠᱷᱚᱱ ᱟᱫᱚ ᱠᱚ ᱦᱚᱦᱚᱣᱟᱫ ᱞᱤᱧᱟ, ᱩᱱᱠᱩ ᱠᱚ ᱞᱟᱹᱭᱮᱜᱼᱟ ᱡᱮ, "ᱦᱤᱡᱩᱜ ᱵᱤᱱ, ᱪᱮᱫ ᱞᱮᱠᱟ ᱠᱚ ᱫᱟᱞ ᱵᱤᱱᱟ, ᱟᱨ ᱟᱞᱮ ᱢᱮᱱᱟᱜ ᱟᱠᱟᱫ ᱞᱮᱭᱟ ᱟᱛᱨᱟ ᱦᱚᱨ ᱨᱮ᱾" ᱚᱱᱠᱟ ᱠᱟᱛᱮ ᱞᱮ ᱥᱮᱱ ᱮᱱᱟᱞᱮ, ᱮᱱ ᱦᱤᱞᱳᱜ ᱡᱟᱦᱟᱸ ᱞᱮᱠᱟ ᱨᱮ ᱵᱷᱳᱴ ᱞᱤᱧ ᱮᱢ ᱟᱹᱜᱩ ᱠᱮᱜᱼᱟ᱾ ᱛᱟᱨᱯᱚᱨᱮ ᱱᱚᱣᱟ ᱚᱲᱟᱜ ᱨᱮ ᱮᱱ ᱦᱤᱞᱳᱜ ᱵᱷᱳᱴ ᱦᱤᱞᱳᱜ ᱜᱮ ᱱᱚᱣᱟ ᱚᱲᱟᱜ ᱨᱮ ᱟᱹᱰᱤ ᱜᱟᱱ ᱦᱚᱲ ᱠᱚ ᱡᱚᱢᱟ ᱟᱠᱟᱱᱟ᱾ ᱟᱹᱞᱤᱧᱤᱡ ᱜᱤᱫᱽᱨᱟᱹ ᱫᱚ ᱱᱚᱝᱠᱟ ᱛᱮ ᱴᱤᱭᱚᱞ ᱜᱚᱲᱟᱭ ᱥᱮᱱᱚᱜ ᱠᱟᱱ ᱛᱟᱦᱮᱸᱫ, ᱴᱤᱭᱚᱞ ᱜᱚᱲᱟᱭ ᱥᱮᱱᱚᱜ ᱠᱟᱱ ᱛᱟᱦᱮᱸᱫ, ᱡᱷᱤᱯᱤᱨ ᱡᱷᱤᱯᱤᱨ ᱮ ᱫᱟᱜ ᱮᱫᱟ, ᱡᱷᱤᱯᱤᱨ ᱡᱷᱤᱯᱤᱨ ᱮ ᱫᱟᱜ ᱮᱫ ᱠᱷᱟᱱ ᱫᱟᱹᱲ ᱚᱰᱚᱝ ᱠᱟᱛᱮ ᱢᱤᱫᱴᱟᱝ ᱠᱚᱲᱟ ᱦᱚᱯᱚᱱ ᱫᱚ ᱴᱟᱴᱠᱟ ᱜᱮ ᱟᱹᱞᱤᱧᱤᱡ ᱠᱚᱲᱟ ᱜᱤᱫᱽᱨᱟᱹ ᱦᱚᱴᱚᱜ ᱨᱮ ᱞᱤᱸᱵᱩᱫ ᱟᱠᱟᱫᱮ᱾ ᱩᱱᱤ ᱢᱟ ᱨᱟᱜ ᱟᱠᱟᱫᱟᱭ, ᱫᱟᱞᱮᱭᱟᱭ ᱢᱮᱱᱛᱮ ᱡᱟᱦᱟᱸ ᱞᱮᱠᱟ ᱨᱮ ᱯᱩᱪᱩᱡ ᱠᱟᱛᱮ ᱟᱞᱮ ᱮᱠᱵᱟᱨ ᱚᱲᱟᱜ ᱫᱟᱹᱲ ᱟᱠᱟᱫ, ᱟᱞᱮ ᱚᱲᱟᱜ ᱦᱚᱲ ᱡᱷᱚᱛᱚ ᱦᱚᱲ ᱞᱮ ᱚᱰᱚᱝ ᱟᱠᱟᱱᱟ, ᱮᱜᱮᱨ ᱟᱠᱟᱫ ᱠᱷᱟᱱ ᱞᱮ, ᱩᱱᱤ ᱢᱮᱱᱮᱫᱼᱟᱭ, "ᱟᱨ ᱤᱧ ᱫᱚ ᱵᱷᱩᱞ ᱛᱮᱧ ᱥᱟᱵ ᱞᱮᱫᱮᱭᱟ, ᱱᱩᱭ ᱠᱚᱲᱟ ᱜᱤᱫᱽᱨᱟᱹ ᱡᱮ ᱱᱚᱝᱠᱟ ᱨᱟᱜᱟ ᱢᱮᱱᱛᱮ ᱤᱧ ᱫᱚ ᱵᱟᱹᱧ ᱵᱩᱡᱷᱟᱹᱣ ᱞᱮᱫ᱾" ᱵᱷᱩᱞ ᱢᱟᱱᱮ ᱛᱮᱦᱮᱧ ᱫᱚ ᱵᱷᱳᱴ ᱫᱤᱱ ᱠᱟᱱᱟ, ᱟᱢ ᱫᱚ ᱪᱮᱫ ᱞᱮᱠᱟᱢ ᱵᱩᱡᱷᱟᱹᱣᱮᱫᱼᱟ? ᱚᱸᱰᱮ ᱯᱮ ᱡᱚᱢᱟ ᱟᱠᱟᱱᱟ, ᱱᱚᱣᱟ ᱢᱟ ᱵᱩᱨᱫᱷᱤ ᱡᱩᱠᱛᱤ ᱠᱟᱛᱮ ᱱᱚᱣᱟ ᱯᱮ ᱠᱚᱨᱟᱣᱮᱫᱼᱟ ᱯᱮ᱾ ᱵᱟᱯᱮ ᱵᱩᱨᱫᱷᱤ ᱡᱩᱠᱛᱤ ᱞᱮᱠᱷᱟᱱ ᱟᱢ ᱢᱟ ᱫᱟᱹᱲ ᱦᱮᱡ ᱠᱟᱛᱮ ᱤᱧ ᱜᱤᱫᱽᱨᱟᱹ ᱵᱟᱢ ᱥᱟᱵ ᱠᱮᱭᱟ᱾ ᱛᱟᱦᱚᱞᱮ ᱟᱞᱮ ᱠᱚ ᱵᱟᱞᱮ ᱛᱟᱦᱮᱸ ᱞᱮᱱᱠᱷᱟᱱ ᱡᱚᱛᱚ ᱡᱩᱫᱤ ᱵᱷᱳᱴ ᱮᱢᱚᱜ ᱞᱮ ᱥᱮᱱ ᱠᱚᱜᱼᱟ, ᱟᱢ ᱪᱮᱫ ᱮᱢ ᱪᱤᱠᱟᱹ ᱠᱮᱭᱟ ᱛᱟᱦᱚᱞᱮ ᱱᱚᱰᱮ? ᱟᱢ ᱢᱟ ᱱᱚᱰᱮᱱᱤᱡ ᱦᱚᱲ ᱦᱚᱸᱢ ᱵᱟᱝ ᱠᱟᱱᱟ, ᱟᱢ ᱫᱚ ᱱᱚᱰᱮ ᱨᱮ ᱦᱮᱡ ᱠᱟᱛᱮ ᱵᱟᱥᱤᱱᱫᱟ ᱠᱟᱱᱟ ᱵᱟᱨᱥᱤᱧ ᱞᱮᱠᱟ, ᱟᱨᱮᱢ ᱞᱟᱹᱭᱮᱜᱼᱟ, "ᱵᱟᱝᱟ, ᱤᱧ ᱫᱚᱧ ᱤᱭᱟᱨᱠᱤ ᱠᱟᱱᱟ ᱜᱤᱫᱽᱨᱟᱹ᱾" ᱛᱮᱦᱮᱧ ᱪᱮᱫ ᱫᱤᱱ ᱠᱟᱱᱟ? ᱟᱢ ᱪᱮᱫᱟᱜ ᱜᱤᱫᱽᱨᱟᱹᱢ ᱤᱭᱟᱨᱠᱤ ᱛᱟᱞᱮ, ᱪᱮᱫᱟᱜ ᱮᱢ ᱫᱟᱞᱮ ᱛᱟᱞᱮ? ᱡᱩᱫᱤ ᱟᱞᱮ ᱠᱚ ᱵᱟᱞᱮ ᱛᱟᱦᱮᱸ ᱠᱚᱜᱼᱟ, ᱡᱮ ᱜᱤᱫᱽᱨᱟᱹ ᱨᱟᱜ ᱟᱲᱟᱝ ᱵᱟᱞᱮ ᱟᱸᱡᱚᱢ ᱞᱮᱠᱷᱟᱱ, ᱛᱟᱦᱚᱞᱮ ᱟᱢ ᱢᱟ ᱱᱤᱪᱷᱚᱭ ᱟᱨᱦᱚᱸ ᱟᱹᱰᱤ ᱠᱤᱪᱷᱩ ᱱᱩᱭ ᱜᱤᱫᱽᱨᱟᱹ ᱪᱮᱛᱟᱱ ᱱᱟᱦᱟᱪᱟᱨᱮᱢ ᱪᱟᱞᱟᱣ ᱠᱮᱭᱟ᱾ ᱤᱱᱟᱹ ᱠᱟᱛᱷᱟ ᱜᱮ ᱦᱩᱭ ᱟᱠᱟᱱᱟ᱾ ᱛᱟᱨᱯᱚᱨᱮ ᱵᱷᱳᱴ ᱦᱩᱭᱮᱱᱟ, ᱵᱷᱳᱴ ᱵᱟᱨᱥᱤᱧ ᱯᱮ ᱢᱟᱦᱟ ᱯᱚᱨ ᱜᱚᱱᱚᱱᱟ ᱦᱩᱭᱩᱜᱼᱟ᱾ ᱜᱟᱯᱟ ᱞᱮᱠᱟ ᱛᱮᱦᱮᱧ ᱞᱮᱠᱟ ᱟᱨᱚ ᱢᱤᱫ ᱦᱚᱲ ᱠᱚᱲᱟ ᱦᱚᱯᱚᱱ ᱦᱮᱡ ᱟᱠᱟᱱᱟᱭ, ᱞᱟᱹᱭᱟᱭ, "ᱦᱮᱸ, ᱟᱨ ᱤᱧ ᱫᱟᱫᱟ ᱥᱟᱞᱟᱜ, ᱟᱨ ᱤᱧ ᱫᱟᱫᱟ ᱠᱩᱴᱷᱤᱱᱮ ᱫᱟᱬᱟᱱ ᱛᱟᱦᱮᱸᱫ, ᱤᱧ ᱫᱟᱫᱟ ᱚᱠᱟᱨᱮ ᱢᱮᱱᱟᱭᱟ, ᱟᱨ ᱤᱧ ᱫᱟᱫᱟ ᱦᱚᱦᱚ ᱚᱰᱚᱝᱮᱢ᱾" ᱤᱧ ᱞᱟᱹᱭ ᱠᱟᱹᱱᱟᱹᱧ, "ᱟᱢ ᱫᱟᱫᱟ ᱫᱚ ᱵᱩᱞ ᱟᱠᱟᱱᱟᱭ ᱱᱤᱛᱚᱜ ᱫᱚ, ᱩᱱᱤ ᱫᱚ ᱵᱟᱹᱧ ᱦᱚᱦᱚ ᱚᱰᱚᱝᱮ, ᱪᱮᱫ ᱫᱚᱨᱠᱟᱨ ᱛᱟᱢ ᱤᱧ ᱢᱮᱛᱟᱦᱟᱹᱧ ᱢᱮ᱾" ᱞᱟᱹᱭᱟᱭ, "ᱦᱮᱸ, ᱟᱨ ᱤᱧ ᱫᱟᱫᱟ ᱥᱟᱝ ᱮ ᱫᱟᱬᱟᱱᱟ, ᱤᱧ ᱫᱟᱫᱟ ᱚᱠᱟᱨᱮ ᱯᱟᱨᱚᱢ ᱟᱠᱟᱫᱮᱭᱟᱭ, ᱤᱧ ᱫᱟᱫᱟ ᱢᱟᱲᱟᱝ ᱮ ᱧᱟᱢ ᱟᱹᱜᱩᱭ ᱢᱟ᱾" ᱞᱟᱹᱭᱟᱹᱧ, "ᱪᱮᱫ ᱞᱮᱠᱟ ᱟᱢ ᱫᱟᱫᱟᱭ ᱯᱟᱨᱚᱢ ᱠᱮᱫᱮᱭᱟ? ᱟᱯᱮ ᱢᱟ ᱵᱮᱫᱚᱢ ᱨᱟᱡᱽᱱᱤᱛᱤ ᱯᱮ ᱫᱮᱠᱷᱟᱣᱮᱫ, ᱟᱢ ᱫᱟᱫᱟ ᱚᱠᱟ ᱟᱠᱟᱱᱟ ᱱᱤᱛᱚᱜ ᱫᱷᱟᱹᱨᱤᱡ ᱦᱚᱸ ᱵᱟᱹᱡᱩ ᱵᱟᱥᱠᱮ ᱟᱹᱣᱨᱤ ᱯᱮ ᱡᱟᱱᱟᱣᱟᱭᱟ᱾ ᱡᱟᱱᱟᱣᱟᱭ ᱯᱮ ᱚᱠᱟᱨᱮ ᱢᱮᱱᱟᱜ ᱟᱠᱟᱫᱮᱭᱟ, ᱦᱤᱡᱩᱜ ᱢᱟᱭ ᱱᱚᱰᱮ ᱟᱹᱞᱤᱧ ᱴᱷᱮᱱ, ᱡᱮ ᱚᱠᱟ ᱨᱮᱞᱤᱧ ᱩᱠᱩ ᱟᱠᱟᱫᱮᱭᱟ ᱥᱮ ᱪᱮᱫ᱾ ᱟᱯᱮ ᱢᱟ ᱢᱳᱵᱟᱭᱤᱞ ᱯᱮ ᱨᱮᱡ ᱟᱠᱟᱫᱮᱭᱟ, ᱫᱟᱞ ᱟᱠᱟᱫᱮᱭᱟ ᱯᱮ, ᱛᱟᱦᱚᱞᱮ ᱟᱯᱮ ᱪᱮᱫ ᱞᱮᱠᱟᱨᱮ ᱟᱨᱦᱚᱸ ᱱᱤᱛᱚᱜ ᱯᱮ ᱞᱟᱹᱭᱮᱫᱼᱟ ᱡᱮ ᱵᱟᱝᱟ ᱟᱹᱞᱤᱧ ᱞᱤᱧ ᱩᱠᱩ ᱟᱠᱟᱫᱮᱭᱟ? ᱢᱳᱵᱟᱭᱤᱞ ᱢᱮᱱᱟᱜ ᱛᱟᱭᱟ, ᱢᱳᱵᱟᱭᱤᱞ ᱛᱮᱦᱚᱸ ᱛᱚ ᱵᱟᱞᱮ ᱡᱳᱜᱟᱡᱳᱜᱮᱜᱼᱟ᱾ ᱵᱷᱳᱴ ᱦᱤᱞᱳᱜ ᱠᱷᱚᱱᱟᱜ ᱩᱱᱤ ᱢᱟ ᱟᱞᱮ ᱚᱲᱟᱜ ᱦᱚᱸ ᱵᱟᱭ ᱦᱮᱡ ᱟᱠᱟᱱᱟ, ᱥᱮ ᱟᱞᱮ ᱥᱟᱞᱟᱜ ᱠᱳᱱᱳ ᱨᱚᱯᱚᱲ ᱜᱮ ᱵᱟᱹᱱᱩᱜ ᱟᱹᱱᱤᱡ᱾ ᱛᱟᱦᱚᱞᱮ ᱟᱹᱞᱤᱧ ᱫᱚ ᱪᱤᱠᱟᱹᱛᱮ ᱚᱠᱟ ᱨᱮᱞᱤᱧ ᱧᱟᱢᱮ ᱛᱮ ᱟᱨᱦᱚᱸ ᱞᱤᱧ ᱮᱢᱟ ᱯᱮᱭᱟᱞᱤᱧ ᱡᱮ ᱟᱢ ᱫᱟᱫᱟ ᱞᱤᱧ ᱮᱢ ᱚᱰᱚᱝᱮᱭᱟ ᱱᱚᱰᱮ ᱠᱷᱚᱱᱟᱜ, ᱡᱮ ᱚᱰᱚᱝᱮᱭᱟᱞᱤᱧ ᱡᱮ ᱟᱞᱮ ᱚᱲᱟᱜ ᱠᱷᱚᱱᱟᱜ?" ᱮᱭ ᱥᱚᱵ ᱠᱟᱛᱷᱟ ᱦᱩᱭ ᱟᱠᱟᱱᱟ᱾ ᱛᱟᱨᱯᱚᱨᱮ ᱱᱚᱝᱠᱟ ᱛᱮᱞᱤᱧ ᱥᱮᱱᱚᱜ ᱠᱟᱱᱟ ᱮᱱ ᱦᱤᱞᱳᱜ ᱫᱟᱜ ᱟᱹᱜᱩ, ᱟᱨᱦᱚᱸ ᱩᱱᱠᱩ ᱠᱚ ᱢᱮᱱ ᱦᱚᱪᱚᱭᱮᱫᱟ ᱠᱚ, ᱠᱚᱲᱟ ᱦᱚᱯᱚᱱ ᱠᱚ ᱟᱹᱰᱤ ᱜᱟᱱ ᱜᱮ ᱦᱮᱱᱟᱜ ᱟᱠᱟᱫ ᱠᱚ ᱱᱚᱣᱟ ᱚᱲᱟᱜ ᱨᱮᱜᱮ᱾ ᱱᱚᱝᱠᱟ ᱛᱮᱞᱤᱧ ᱪᱟᱞᱟᱜ ᱠᱟᱱᱟ, ᱢᱮᱱᱮᱫᱼᱟ ᱠᱚ, ᱵᱟᱵᱩᱞᱟᱞ ᱥᱤᱝ ᱟᱨ ᱥᱤᱢᱚᱱᱛᱚ ᱥᱤᱝ, ᱩᱱᱠᱤᱱ ᱠᱤᱱ ᱢᱮᱱ ᱮᱫᱟ ᱠᱤᱱ, ᱢᱟᱹᱡᱷᱤ ᱢᱟᱰᱣᱟ ᱠᱚ ᱡᱮ ᱪᱟᱹᱞᱩᱭᱮᱫᱼᱟ, ᱢᱟᱹᱡᱷᱤ ᱢᱟᱰᱣᱟ ᱨᱮᱫᱚ ᱪᱮᱫ ᱠᱚ ᱧᱟᱢᱮᱫᱼᱟ? ᱢᱟᱹᱡᱷᱤ ᱢᱟᱰᱣᱟ ᱡᱚᱛᱚ ᱯᱟᱨᱜᱟᱱᱟ ᱪᱟᱣᱞᱮ 50 ᱴᱟᱠᱟ ᱠᱟᱛᱮ ᱯᱚᱭᱥᱟ, 100 ᱴᱟᱠᱟ ᱠᱟᱛᱮ ᱯᱚᱭᱥᱟ, ᱡᱟᱜᱮ ᱯᱚᱭᱥᱟ ᱴᱟᱠᱟ ᱠᱚ ᱟᱹᱫᱟᱹᱭᱮᱫᱼᱟ, ᱢᱟᱨᱟᱝ ᱢᱟᱨᱟᱝ ᱯᱟᱨᱜᱟᱱᱟ ᱱᱮᱛᱟ ᱠᱚ ᱮᱢᱟ ᱠᱚ ᱠᱟᱱᱟ, ᱯᱚᱠᱚᱴ ᱨᱮᱠᱚ ᱥᱟᱢᱵᱟᱭᱮᱫᱼᱟ ᱟᱨ ᱯᱷᱩᱨᱛᱤ ᱠᱚ ᱩᱲᱟᱹᱣᱮᱫᱼᱟ᱾ ᱢᱟᱹᱡᱷᱤ ᱯᱟᱨᱜᱟᱱᱟ ᱪᱮᱫ ᱮ ᱮᱢ ᱠᱟᱜ ᱯᱮᱭᱟ? ᱟᱞᱮ ᱨᱟᱡᱽᱱᱤᱛᱤ ᱟᱞᱮ ᱧᱮᱞ ᱯᱮ, ᱯᱟᱠᱟ ᱚᱲᱟᱜ, ᱞᱤᱴᱤᱝ, ᱛᱟᱨᱯᱚᱨᱮ ᱯᱚᱭᱥᱟ ᱠᱚ ᱮᱢᱟ ᱯᱮ ᱠᱟᱱᱟ, ᱤᱭᱟᱹ ᱨᱮᱱᱟᱜ, ᱱᱚᱣᱟ ᱞᱚᱠᱠᱷᱤ ᱵᱷᱟᱱᱰᱟᱨ ᱨᱮᱱᱟᱜ ᱯᱚᱭᱥᱟ ᱠᱚ ᱮᱢᱟ ᱯᱮ ᱠᱟᱱᱟ, ᱟᱨ ᱛᱤᱱᱟᱹᱜ ᱠᱤᱪᱷᱩ ᱠᱚ ᱦᱮᱞᱮᱯᱮᱫ ᱯᱮᱭᱟ ᱯᱟᱨᱴᱤ ᱦᱚᱲ, ᱛᱚᱵᱩ ᱟᱯᱮᱭᱟᱜ ᱵᱟᱝ ᱜᱟᱱᱚᱜ ᱠᱟᱱᱟ᱾ ᱟᱯᱮ ᱫᱚ ᱪᱮᱫ ᱯᱟᱨᱜᱟᱱᱟ ᱢᱚᱦᱚᱞ ᱯᱮ ᱧᱮᱞ ᱫᱚᱦᱚ ᱠᱟᱜᱼᱟ? ᱯᱟᱨᱜᱟᱱᱟ ᱢᱚᱦᱚᱞ ᱟᱹᱜᱩ ᱠᱟᱛᱮ ᱪᱮᱫ ᱮ ᱪᱤᱠᱟᱹ ᱠᱟᱜ ᱯᱮ? ᱪᱮᱫ ᱮ ᱩᱫᱩᱜ ᱠᱟᱜ ᱯᱮ? ᱪᱮᱫ ᱮ ᱫᱮᱠᱷᱟᱣ ᱦᱚᱴᱚ ᱠᱟᱜ ᱯᱮ? ᱪᱮᱫ ᱮ ᱮᱢ ᱠᱟᱜ ᱯᱮᱭᱟ? ᱟᱞᱮ ᱩᱫᱩᱜ ᱟᱞᱮ ᱯᱮᱥᱮ᱾ ᱮᱭ ᱥᱚᱵ ᱫᱚᱢᱮ ᱠᱚ ᱧᱮᱞᱮᱜᱼᱟ, ᱢᱟᱱᱮ ᱟᱹᱞᱤᱧ ᱧᱮᱞ ᱠᱟᱛᱮ ᱜᱮᱠᱚ ᱨᱚᱲᱮᱜᱼᱟ ᱚᱱᱟ ᱠᱚᱫᱚ᱾ ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ ᱨᱮᱞᱮ ᱡᱚᱨᱤᱭᱟ ᱦᱟᱜ ᱛᱟᱯᱮᱭᱟ, ᱪᱮᱫ ᱞᱮᱠᱟᱱ ᱢᱟᱹᱡᱷᱤ ᱯᱟᱨᱜᱟᱱᱟ? ᱱᱚᱣᱟ ᱫᱚ ᱠᱚᱰᱟ ᱵᱚᱭᱦᱟ ᱠᱚ ᱞᱟᱹᱭ ᱦᱚᱪᱚ ᱠᱟᱫᱟ ᱠᱚ᱾ ᱟᱨ ᱟᱫᱚ ᱟᱹᱞᱤᱧ ᱫᱚ ᱪᱮᱫ ᱦᱚᱸ ᱵᱟᱹᱞᱤᱧ ᱞᱟᱹᱭ ᱞᱮᱜᱼᱟ, ᱪᱩᱯᱪᱟᱯ ᱜᱮᱞᱤᱧ ᱯᱟᱨᱚᱢ ᱤᱫᱤᱭᱮᱱᱟᱞᱤᱧ ᱞᱟᱹᱭ ᱦᱚᱪᱚᱱᱤᱡ ᱠᱚ᱾ ᱛᱟᱨᱯᱚᱨᱮ ᱤᱱᱟᱹ ᱯᱚᱨᱮ ᱫᱚ ᱟᱫᱚ ᱡᱟᱦᱟᱸᱭ ᱫᱚ ᱵᱟᱠᱚ ᱦᱮᱡ ᱟᱠᱟᱱᱟ, ᱟᱹᱞᱤᱧ ᱢᱟ ᱵᱟᱯᱞᱟ ᱚᱲᱟᱜ ᱞᱤᱧ ᱥᱮᱱ ᱞᱮᱱᱟ᱾ ᱤᱱᱟᱹ ᱯᱷᱟᱸᱠ ᱨᱮ ᱱᱩᱭ ᱠᱩᱲᱤ ᱜᱤᱫᱽᱨᱟᱹ ᱠᱚ ᱧᱟᱢ ᱟᱠᱟᱫᱮ ᱛᱮ ᱮᱠᱞᱟ, ᱩᱱᱤ ᱠᱚ ᱢᱮᱛᱟ ᱠᱟᱜ, ᱢᱟᱱᱮ ᱥᱮᱱ ᱠᱟᱱᱟ ᱠᱚ ᱟᱹᱰᱤ ᱜᱟᱱ ᱜᱮ ᱠᱩᱲᱤ ᱦᱚᱯᱚᱱ, ᱦᱟᱱᱟ ᱰᱤᱦᱤ ᱱᱚᱣᱟ ᱰᱤᱦᱤ ᱨᱮ, ᱩᱱᱠᱩ ᱡᱮ ᱫᱟᱫᱟᱞ ᱱᱤᱛᱚᱜ ᱜᱮᱠᱚ ᱚᱰᱚᱝ ᱞᱮᱱᱟ, ᱩᱱᱠᱩ ᱠᱚ ᱡᱚᱛᱚ ᱠᱚ ᱥᱮᱱ ᱟᱠᱟᱱᱟ᱾ ᱠᱩᱲᱤ ᱦᱚᱯᱚᱱ ᱯᱩᱨᱟᱹ ᱠᱚ ᱩᱞᱩᱝᱜᱩ ᱟᱠᱟᱫᱮ ᱛᱮ ᱫᱚᱢᱮ ᱠᱚ ᱫᱟᱞ ᱟᱠᱟᱫᱮ, ᱫᱚᱢᱮ ᱠᱚ ᱛᱷᱤᱭᱟᱹ ᱟᱠᱟᱫᱮ᱾ ᱚᱠᱚᱭ ᱠᱚ ᱫᱟᱞ ᱟᱠᱟᱫᱮᱭᱟ? ᱚᱠᱚᱭ ᱠᱚ ᱛᱷᱤᱭᱟᱹ ᱟᱠᱟᱫᱮᱭᱟ? ᱞᱚᱠᱠᱷᱤ ᱥᱤᱝ᱾ ᱞᱚᱠᱠᱷᱤ ᱥᱤᱝ ᱮᱠᱞᱟ ᱨᱮᱠᱚ ᱧᱟᱢ ᱟᱠᱟᱫᱮ, ᱫᱚᱢᱮ ᱠᱚ ᱫᱟᱞ ᱟᱠᱟᱫᱮᱭᱟ, ᱮᱠᱵᱟᱨᱮ ᱡᱟᱦᱟᱱᱟᱜ ᱦᱚᱲᱢᱚ ᱨᱮ ᱵᱟᱠᱚ ᱫᱚᱦᱚ ᱠᱟᱜ, ᱠᱩᱴᱷᱤᱱ ᱠᱚ ᱫᱟᱞ ᱟᱠᱟᱫᱮᱭᱟ, ᱠᱩᱴᱷᱤᱱ ᱠᱚ ᱫᱟᱞ ᱟᱠᱟᱫᱮ, ᱟᱠᱚ ᱚᱲᱟᱜ ᱜᱮ ᱟᱵᱟᱨ ᱠᱚ ᱯᱷᱮᱨ ᱠᱚ ᱦᱚᱦᱚ ᱵᱟᱭ ᱠᱟᱫᱮ, ᱦᱚᱦᱚ ᱵᱟᱭ ᱠᱟᱛᱮ ᱵᱷᱟᱹᱜᱤ ᱥᱮᱬᱟ ᱥᱟᱹᱲᱤ ᱵᱞᱟᱣᱩᱡᱽ ᱠᱚᱠᱚ ᱦᱚᱨᱚᱜ ᱠᱟᱣᱫᱮᱭᱟ, ᱦᱚᱨᱚᱜ ᱠᱟᱛᱮ ᱠᱚ ᱟᱠᱚ ᱚᱲᱟᱜ ᱠᱚ ᱤᱫᱤ ᱠᱮᱫᱮᱭᱟ, ᱟᱠᱚ ᱚᱲᱟᱜ ᱨᱮᱠᱚ ᱟᱠᱚᱴ ᱠᱟᱫᱮᱭᱟ᱾ ᱱᱚᱰᱮ ᱠᱷᱚᱱᱟᱜ ᱡᱮ ᱯᱤᱨ ᱯᱟᱨᱜᱟᱱᱟ ᱵᱟᱨ ᱦᱚᱲ ᱠᱚᱲᱟ ᱦᱚᱯᱚᱱᱮ ᱵᱷᱮᱡᱟ ᱞᱮᱫ ᱠᱤᱱᱟ ᱟᱵᱚᱣᱟᱜ ᱯᱟᱨᱜᱟᱱᱟ ᱢᱚᱦᱚᱞ ᱠᱷᱚᱱᱟᱜ, ᱛᱚᱵᱩ ᱨᱮᱦᱚᱸ ᱵᱟᱠᱚ ᱟᱲᱟᱜ ᱟᱠᱟᱫᱮᱭᱟ᱾ ᱛᱟᱨᱯᱚᱨᱮ ᱚᱸᱰᱮ ᱠᱚ ᱢᱮᱛᱟᱭ ᱠᱟᱱᱟ, "ᱡᱟ ᱟᱵᱟᱨ ᱦᱩᱭ ᱟᱠᱟᱱᱟ, ᱱᱚᱣᱟ ᱫᱚ ᱡᱟᱦᱟᱸᱭ ᱴᱷᱮᱱ ᱟᱞᱚᱢ ᱞᱟᱹᱭᱟ, ᱯᱟᱨᱜᱟᱱᱟ ᱢᱚᱦᱚᱞ ᱨᱮᱦᱚᱸ ᱟᱞᱚᱢ ᱡᱟᱱᱟᱣᱟ, ᱟᱨ ᱟᱢ ᱫᱚ ᱪᱮᱫᱟᱜ ᱮᱢ ᱠᱮᱥ ᱟᱫ ᱞᱮᱭᱟ? ᱚᱱᱟ ᱛᱮᱜᱮ ᱛᱚ ᱟᱞᱮ ᱞᱮ ᱨᱟᱹᱜᱤ ᱠᱟᱱᱟ᱾" ᱟᱞᱮ ᱞᱮ ᱞᱟᱹᱭᱟ, ᱩᱱᱤ ᱛᱚᱠᱷᱚᱱᱮ ᱞᱟᱹᱭᱟ, "ᱤᱧ ᱫᱚ ᱠᱮᱥ ᱦᱚᱸ ᱵᱟᱝᱟ, ᱪᱮᱫ ᱦᱚᱸ ᱵᱟᱝᱟ, ᱟᱯᱮ ᱫᱚ ᱠᱷᱟᱹᱞᱤ ᱢᱟᱹᱞᱤ ᱛᱮ ᱤᱧ ᱫᱚᱯᱮ ᱫᱟᱞ ᱠᱤᱫᱤᱧᱟ ᱪᱮᱫᱟᱜ?" ᱛᱟᱨᱯᱚᱨᱮ ᱚᱱᱟ ᱠᱚ ᱫᱟᱞ ᱟᱠᱟᱫᱮᱭᱟ ᱠᱚ, ᱛᱟᱨᱯᱚᱨᱮ ᱟᱫᱚ ᱚᱱᱟ ᱯᱚᱨᱮ ᱫᱚ ᱦᱟᱸᱜ ᱪᱮᱫ ᱠᱚ ᱪᱤᱠᱟᱹ ᱠᱟᱫᱟ, ᱚᱱᱟ ᱠᱚᱫᱚ ᱟᱫᱚ ᱟᱹᱞᱤᱧ ᱢᱟ ᱚᱲᱟᱜ ᱨᱮ ᱵᱟᱹᱞᱤᱧ ᱛᱟᱦᱮᱸ ᱠᱟᱱ ᱛᱟᱦᱮᱸᱫ ᱥᱮ, ᱟᱫᱚ ᱚᱱᱟ ᱠᱚᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ ᱥᱚᱴᱷᱤᱠ ᱠᱟᱛᱷᱟ ᱫᱚ ᱦᱟᱸᱜ, ᱚᱱᱟ ᱫᱚ ᱟᱡᱟᱜ ᱢᱚᱪᱟ ᱛᱮᱜᱮ ᱵᱚᱱ ᱟᱸᱡᱚᱢᱟ᱾ ᱮᱱᱠᱷᱟᱱ ᱡᱟᱦᱟᱸᱭ ᱠᱚ ᱦᱟᱸᱜ ᱧᱩᱛᱩᱢ ᱵᱤᱱ ᱞᱟᱹᱭ ᱠᱮᱫᱟ, ᱩᱱᱠᱩ ᱠᱚᱜᱮ ᱟᱹᱵᱤᱱ ᱥᱟᱞᱟᱜ ᱱᱚᱝᱠᱟ ᱠᱚ ᱱᱟᱦᱟᱪᱟᱨ ᱠᱟᱫᱟ ᱥᱮ ᱱᱚᱝᱠᱟᱱ ᱠᱟᱛᱷᱟ ᱠᱚᱠᱚ ᱞᱟᱹᱭ ᱠᱟᱫᱟ? ᱦᱚᱸ, ᱟᱨᱦᱚᱸ ᱠᱚ ᱢᱮᱱ ᱟᱠᱟᱫᱼᱟ ᱱᱚᱝᱠᱟ ᱡᱮ, ᱱᱩᱭ ᱥᱟᱢ ᱢᱩᱨᱢᱩ ᱫᱚᱵᱚ ᱜᱚᱡᱮᱭᱟ, ᱜᱚᱡᱮ ᱛᱮᱵᱚᱱ ᱟᱡ ᱵᱟᱹᱦᱩ, ᱱᱚᱝᱠᱟ ᱟᱡ ᱞᱤᱭᱮ ᱵᱚᱱ ᱯᱷᱩᱨᱛᱤ ᱵᱚᱱ ᱩᱲᱟᱹᱣᱟ, ᱚᱲᱟᱜ ᱵᱚᱱ ᱨᱟᱹᱯᱩᱫ ᱛᱟᱭᱟ᱾ ᱟᱪᱪᱷᱟ, ᱟᱨ ᱚᱠᱟ ᱥᱟᱢ ᱢᱩᱨᱢᱩ ᱫᱚ ᱚᱠᱚᱭ ᱠᱟᱱᱟᱭ? ᱱᱩᱭ ᱫᱚ ᱟᱹᱞᱤᱧᱤᱡ ᱦᱚᱲ ᱠᱟᱱᱟᱭ᱾ ᱚ, ᱟᱪᱪᱷᱟ᱾ ᱟᱹᱞᱤᱧᱤᱡ ᱦᱚᱲ ᱠᱟᱱᱟᱭ, ᱜᱚᱡᱮᱭᱟᱠᱚ, ᱛᱟᱨᱯᱚᱨᱮ ᱯᱷᱩᱨᱛᱤ ᱠᱚ ᱩᱲᱟᱹᱣᱟ ᱟᱹᱞᱤᱧ ᱞᱤᱭᱮ, ᱛᱟᱨᱯᱚᱨᱮ ᱚᱲᱟᱜ ᱠᱚ ᱨᱟᱹᱯᱩᱫ ᱛᱟᱹᱞᱤᱧᱟ, ᱛᱟᱨᱯᱚᱨ ᱡᱟᱭᱜᱟ ᱠᱚ ᱫᱚᱠᱷᱚᱞ ᱛᱟᱞᱮᱭᱟ, ᱠᱷᱟᱥ ᱡᱟᱭᱜᱟ ᱨᱮ ᱢᱮᱱᱟᱜ ᱛᱟᱠᱚᱣᱟ, ᱡᱟᱦᱟᱱᱟᱜ ᱵᱟᱹᱱᱩᱜ ᱛᱟᱠᱚᱣᱟ, ᱱᱩᱠᱩ ᱱᱚᱰᱮ ᱥᱮᱬᱟ ᱥᱮᱬᱟ ᱠᱚ ᱞᱮᱠᱪᱟᱨ ᱠᱚ ᱫᱮᱠᱷᱟᱣᱮᱫᱼᱟ᱾ ᱱᱚᱣᱟ ᱠᱟᱛᱷᱟ ᱫᱚ ᱚᱠᱚᱭ ᱞᱟᱹᱭᱫᱟᱭ ᱡᱮ ᱨᱟᱹᱯᱩᱫ ᱛᱟᱠᱚᱣᱟᱭ ᱥᱮ? ᱥᱩᱠᱩᱞ ᱵᱟᱥᱠᱮ, ᱨᱚᱢᱮᱥ᱾ ᱥᱩᱠᱩᱞ ᱵᱟᱥᱠᱮ ᱟᱨ ᱨᱚᱢᱮᱥ ᱥᱤᱝ, ᱱᱚᱣᱟ ᱠᱟᱛᱷᱟ ᱫᱚ ᱵᱟᱨ ᱵᱟᱨ ᱠᱤᱱ ᱞᱟᱹᱭ ᱠᱟᱫᱟ ᱠᱤᱱ ᱡᱮ ᱟᱹᱞᱤᱧ ᱞᱤᱭᱮ ᱯᱷᱩᱨᱛᱤ ᱠᱚ ᱩᱲᱟᱹᱣᱟ, ᱱᱚᱣᱟ ᱠᱚᱫᱚ᱾ ᱮᱠᱟᱞ᱾ ᱮᱱᱠᱷᱟᱱ ᱱᱚᱣᱟ ᱠᱚ ᱤᱫᱤ ᱠᱟᱛᱮᱫ ᱟᱹᱵᱤᱱ ᱪᱮᱫ ᱵᱤᱱ ᱢᱮᱱᱟ? ᱚᱱᱟ ᱜᱮᱛᱚ ᱞᱟᱹᱭ ᱪᱟᱵᱟ ᱠᱮᱫᱟ, ᱟᱫᱚ ᱤᱧ ᱪᱮᱫ ᱤᱧ ᱞᱟᱹᱭᱟ? ᱮᱠᱟᱞ, ᱮᱠᱟᱞ᱾ ᱮᱱᱠᱷᱟᱱ ᱡᱟᱦᱟᱸ ᱞᱮᱠᱟ ᱵᱚᱱ ᱟᱸᱡᱚᱢ ᱠᱮᱫᱟ, ᱡᱟᱦᱟᱸ ᱞᱮᱠᱟ ᱱᱩᱠᱩ ᱪᱮᱛᱟᱱ ᱨᱮ ᱱᱟᱦᱟᱪᱟᱨ, ᱡᱟᱦᱟᱸ ᱫᱚ ᱮᱥᱴᱤ ᱥᱮᱞ ᱨᱮᱱ ᱱᱮᱛᱟ ᱠᱚᱣᱟᱜ, ᱱᱚᱣᱟ ᱥᱟᱱᱟᱢᱟᱜ ᱵᱚᱱ ᱟᱸᱡᱚᱢ ᱠᱮᱫᱟ, ᱡᱟᱦᱟᱸ ᱞᱮᱠᱟᱱ ᱫᱩᱠ ᱢᱩᱦᱤᱢ ᱨᱮ, ᱮᱱᱠᱷᱟᱱ ᱱᱤᱛᱚᱜ ᱯᱟᱨᱜᱟᱱᱟ ᱢᱚᱦᱚᱞ ᱛᱟᱠᱚ ᱱᱚᱰᱮ ᱠᱚ ᱥᱮᱴᱮᱨ ᱟᱠᱟᱱᱟ᱾ ᱩᱱᱠᱩ ᱱᱩᱠᱩ ᱪᱮᱫ ᱠᱚ ᱰᱤᱥᱤᱥᱚᱱ ᱮᱫᱟ, ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱚᱣᱟ ᱠᱚ ᱤᱫᱤ ᱠᱟᱛᱮ ᱯᱟᱨᱜᱟᱱᱟ ᱵᱟᱵᱟ ᱛᱟᱠᱚ ᱴᱷᱮᱱ ᱦᱚᱸ ᱠᱩᱠᱞᱤ ᱵᱚᱱ ᱫᱚᱦᱚᱭᱟ, ᱫᱤᱱᱟᱹᱢ ᱫᱤᱱ ᱪᱮᱫᱟᱜ ᱱᱚᱝᱠᱟᱱᱟᱜ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ? ᱢᱟ ᱮᱱᱠᱷᱟᱱ ᱡᱚᱦᱟᱨ᱾